ᱟᱵᱚᱣᱟᱜ ᱥᱚᱢᱟᱡᱽ ᱵᱚᱱ ᱧᱮᱞᱟ, ᱪᱮᱫ ᱞᱮᱠᱟᱱ ᱥᱚᱢᱟᱡᱽ ᱠᱟᱱ ᱛᱟᱵᱚᱱᱟ᱾ ᱫᱮᱞᱟ ᱵᱚᱱ ᱧᱮᱞ ᱮᱫᱟ᱾ ᱧᱮᱞ ᱯᱮ, ᱥᱟᱭᱤᱰ ᱨᱮ ᱵᱷᱤᱰᱤᱭᱳ ᱪᱟᱞᱟᱜ ᱠᱟᱱᱟ, ᱯᱮ ᱧᱮᱞᱮᱫ ᱠᱟᱱ ᱜᱮᱭᱟ᱾ ᱱᱤᱭᱟᱹ ᱵᱷᱤᱰᱤᱭᱳ ᱚᱠᱟ ᱨᱮᱱᱟᱜ ᱠᱟᱱᱟ, ᱵᱟᱝ ᱨᱮᱱᱟᱜ ᱠᱟᱱᱟ, ᱯᱩᱥᱴᱤ ᱵᱟᱹᱧ ᱮᱢ ᱫᱟᱲᱮᱭᱟᱜ ᱠᱟᱱᱟ ᱱᱤᱭᱟᱹ ᱵᱷᱤᱰᱤᱭᱳ ᱨᱮᱱᱟᱜ, ᱞᱮᱠᱤᱱ ᱧᱮᱞ ᱯᱮ, ᱟᱵᱚᱣᱟᱜ ᱥᱚᱢᱟᱡᱽ ᱨᱮᱱᱟᱜ ᱵᱷᱤᱰᱤᱭᱳ ᱠᱟᱱ ᱜᱮᱭᱟ᱾ ᱟᱵᱚᱣᱟᱜ ᱥᱚᱢᱟᱡᱽ ᱫᱚ ᱱᱤᱝᱠᱟ ᱜᱮ ᱢᱮᱱᱟᱜᱼᱟ, ᱯᱮ ᱧᱮᱞ ᱫᱟᱲᱮᱭᱟᱜ ᱠᱟᱱᱟ᱾ ᱟᱯᱮ ᱡᱟᱦᱟᱸ ᱫᱟᱬᱟᱱ ᱯᱮ, ᱟᱥᱟᱢ, ᱩᱲᱤᱥᱥᱟ, ᱵᱤᱦᱟᱨ, ᱵᱟᱝᱜᱟᱞ, ᱡᱷᱟᱲᱠᱷᱚᱸᱰ, ᱩᱲᱤᱥᱥᱟ, ᱦᱮᱸ ᱮᱱᱠᱟᱱᱟᱜ ᱦᱟᱞ ᱜᱮᱢ ᱧᱟᱢᱟ᱾ ᱟᱭᱢᱟ ᱞᱮᱠᱟᱱ ᱥᱟᱢᱟᱡᱤᱠ ᱥᱩᱥᱟᱹᱨᱤᱭᱟᱹ ᱥᱚᱢᱟᱡᱽ ᱵᱟᱧᱪᱟᱣ ᱨᱮᱱᱟᱜ ᱠᱚ ᱠᱩᱨᱩᱢᱩᱴᱩᱭᱮᱫᱟ᱾ ᱟᱨ ᱠᱤᱪᱷᱩ ᱜᱟᱱ ᱦᱚᱲ ᱦᱮᱸ ᱮᱱᱠᱟ ᱧᱮᱞ ᱠᱚᱯᱮ, ᱢᱤᱫᱴᱮᱱ ᱦᱚᱲ ᱯᱟᱹᱣᱨᱟᱹ ᱧᱩ ᱠᱟᱛᱮ ᱜᱩᱲᱫᱟᱹᱣ ᱠᱟᱱᱟ᱾ ᱩᱱᱤᱭᱟᱜ ᱚᱲᱟᱜ ᱫᱩᱣᱟᱹᱨ ᱨᱮᱱᱟᱜ ᱠᱳᱭ ᱨᱮᱸᱜᱮᱡ ᱵᱟᱹᱱᱩᱜ ᱛᱟᱭᱟ᱾ ᱤᱧ ᱨᱮᱱ ᱜᱤᱫᱟᱹᱨ ᱯᱤᱫᱟᱹᱨ ᱪᱮᱫ ᱞᱮᱠᱟ ᱢᱮᱱᱟᱜ ᱠᱚᱣᱟ, ᱤᱧ ᱨᱮᱱ ᱮᱨᱟ ᱪᱮᱫ ᱞᱮᱠᱟ ᱢᱮᱱᱟᱜ ᱠᱚᱣᱟ, ᱟᱨ ᱱᱩᱭ ᱚᱱᱮ ᱢᱮᱞᱟ ᱴᱷᱮᱞᱟ ᱨᱮ ᱦᱮᱡ ᱠᱟᱛᱮ ᱧᱩ ᱜᱩᱲᱫᱟᱹᱣ ᱟᱠᱟᱱᱟ᱾ ᱟᱵᱚᱣᱟᱜ ᱥᱟᱹᱨᱤᱱᱟᱜ ᱥᱚᱢᱟᱡᱽ ᱫᱚ ᱦᱮᱸ ᱮᱱᱠᱟᱱ ᱥᱚᱢᱟᱡᱽ ᱠᱟᱱ ᱜᱮᱭᱟ᱾ ᱡᱟᱦᱟᱸ ᱛᱤᱱᱟᱹᱜ ᱟᱢ ᱥᱚᱢᱟᱡᱽ ᱨᱮᱱ ᱦᱚᱲ ᱥᱤᱠᱷᱱᱟᱹᱛ ᱮᱢ ᱮᱢᱟ ᱠᱚᱣᱟ, ᱩᱱᱤ ᱥᱤᱠᱷᱱᱟᱹᱛ ᱵᱟᱭ ᱦᱟᱛᱟᱣᱟ᱾ ᱩᱱᱤ ᱫᱚ ᱮᱱᱠᱟᱱᱟᱜ ᱦᱟᱺᱰᱤ ᱵᱟᱹᱴᱤ ᱨᱮ ᱵᱚᱞᱚ ᱠᱚᱜᱼᱟ ᱟᱨ ᱮᱱᱠᱟ ᱧᱩ ᱜᱩᱲᱫᱟᱹᱣ ᱠᱚᱜᱼᱟ ᱟᱨ ᱢᱮᱱᱫᱟ, "ᱥᱚᱢᱟᱡᱽ ᱤᱧ ᱵᱟᱧᱪᱟᱣᱟ᱾" ᱥᱚᱢᱟᱡᱽ ᱫᱚ ᱵᱟᱝ ᱵᱟᱧᱪᱟᱣᱟ᱾ ᱥᱚᱢᱟᱡᱽ ᱨᱮ ᱨᱚᱲ ᱫᱟᱲᱮᱭᱟᱜ ᱟᱹᱧ, ᱦᱚᱸ ᱤᱧ ᱨᱚᱲᱮᱫ ᱠᱟᱱ ᱜᱮᱭᱟ, ᱨᱚᱲ ᱫᱟᱲᱮᱭᱟᱜ ᱟᱹᱧ, ᱞᱮᱠᱤᱱ ᱵᱩᱡᱷᱟᱹᱣ ᱠᱚ ᱟᱹᱰᱤ ᱠᱚᱢ ᱜᱮ ᱢᱮᱱᱟᱜ ᱠᱚᱣᱟ ᱟᱵᱚ ᱥᱚᱢᱟᱡᱽ ᱨᱮ᱾ ᱡᱟᱫᱟᱛᱟᱨ ᱟᱵᱚ ᱥᱚᱢᱟᱡᱽ ᱨᱮ ᱟᱜᱽᱭᱟᱱᱛᱟ ᱡᱟᱫᱟ ᱦᱚᱲ ᱢᱮᱱᱟᱜ ᱠᱚᱣᱟ᱾ ᱢᱟᱱ ᱞᱤᱭᱟ ᱡᱮ 10% ᱥᱤᱠᱥᱤᱛ ᱦᱮᱱᱟᱜ ᱠᱚᱣᱟ ᱟᱨ 90% ᱫᱚ ᱥᱤᱠᱥᱤᱛ ᱜᱮ ᱵᱟᱹᱱᱩᱜ ᱠᱚᱣᱟ᱾ ᱡᱟᱦᱟᱸ ᱛᱤᱱᱟᱹᱜ ᱯᱟᱲᱦᱟᱣ ᱞᱤᱠᱷᱟᱹ ᱥᱤᱠᱥᱤᱛ ᱢᱮᱱᱟᱜ ᱠᱚ ᱨᱮᱦᱚᱸ, ᱩᱱᱠᱩ ᱦᱚᱸ ᱞᱮᱞᱦᱟ ᱞᱮᱠᱟ ᱠᱚ ᱠᱟᱹᱢᱤᱭᱮᱫᱟ᱾ ᱟᱨ ᱧᱮᱞ ᱠᱚᱯᱮ, ᱩᱱᱠᱩ ᱥᱟᱭᱤᱰ ᱨᱮ ᱩᱱᱠᱩ ᱟᱭᱳ ᱡᱚᱱᱟ ᱯᱟᱹᱣᱨᱟᱹ ᱟᱹᱠᱷᱨᱤᱧ ᱮᱫᱟ ᱟᱨ ᱵᱟᱵᱟ ᱦᱚᱲ ᱧᱩ ᱞᱟᱝᱴᱟ ᱠᱚᱜ ᱠᱟᱱᱟ ᱠᱚ᱾ ᱱᱩᱭ ᱫᱚ ᱮᱱᱛᱮᱫ ᱞᱟᱝᱴᱟ ᱫᱚ ᱵᱟᱭ ᱞᱟᱝᱴᱟᱣ ᱠᱟᱱᱟ, ᱧᱩ ᱞᱟᱝᱴᱟ ᱫᱚ ᱧᱩ ᱠᱤᱪᱨᱤᱡ ᱢᱮᱱᱟᱜ ᱛᱟᱭ ᱜᱮᱭᱟ, ᱥᱚᱢᱡᱷᱚ ᱧᱩ ᱞᱟᱝᱴᱟᱣ ᱠᱟᱱ ᱜᱮᱭᱟ᱾ ᱩᱱᱤ ᱪᱮᱫ ᱦᱩᱭᱩᱜ ᱠᱟᱱ ᱛᱟᱭᱟ ᱵᱟᱝ ᱦᱩᱭᱩᱜ, ᱩᱱᱤ ᱵᱟᱭ ᱵᱟᱲᱟᱭ ᱠᱟᱱᱟ᱾ ᱤᱧ ᱟᱰᱮ ᱯᱟᱥᱮ ᱨᱮᱱ ᱦᱚᱲ ᱪᱮᱫ ᱞᱮᱠᱟ ᱠᱚ ᱧᱮᱞᱮᱧ ᱠᱟᱱᱟ, ᱵᱟᱠᱚ ᱧᱮᱞᱮᱧ ᱠᱟᱱᱟ, ᱞᱮᱠᱤᱱ ᱩᱱᱤ ᱫᱚ ᱧᱩ ᱞᱟᱝᱴᱟᱣ ᱜᱮᱭᱟᱭ᱾ ᱚᱠᱚᱭ ᱦᱚᱸ ᱩᱱᱤ ᱫᱚ ᱟᱭᱟᱜ ᱫᱤᱢᱟᱜᱽ ᱨᱮ ᱪᱮᱫ ᱦᱚᱸ ᱵᱟᱹᱱᱩᱜ ᱛᱟᱭᱟ ᱛᱚ᱾ ᱥᱚᱢᱡᱷᱚ ᱩᱱᱤ ᱧᱩ ᱞᱟᱝᱴᱟᱣ ᱠᱟᱱ ᱥᱮ ᱧᱩ ᱟᱫ ᱟᱠᱟᱱ ᱠᱷᱟᱡ ᱫᱚ ᱩᱱᱤ ᱪᱮᱫ ᱯᱷᱤᱠᱤᱨ ᱜᱮ ᱵᱟᱹᱱᱩᱜ ᱛᱟᱭᱟ᱾ ᱟᱫᱚ ᱚᱱᱟ ᱠᱚ ᱢᱮᱛᱟᱜᱼᱟ ᱧᱩ ᱞᱟᱝᱴᱟ᱾ ᱡᱟᱦᱟᱸ ᱛᱤᱱᱟᱹᱜ ᱟᱢ ᱠᱤᱪᱨᱤᱡ ᱮᱢ ᱦᱚᱨᱚᱜ ᱠᱟᱜ, ᱞᱮᱠᱤᱱ ᱟᱢ ᱫᱚᱢ ᱞᱟᱝᱴᱟ ᱜᱮᱭᱟ, ᱱᱤᱝᱠᱟ ᱧᱩ ᱠᱟᱛᱮᱢ ᱜᱩᱲᱫᱟᱹᱣ ᱟᱠᱟᱱ ᱠᱷᱟᱡ᱾ ᱟᱨ ᱥᱚᱸᱜᱮ ᱥᱚᱸᱜᱮ ᱛᱮ ᱧᱮᱞ ᱯᱮ ᱦᱟᱸᱜ, ᱡᱚ ᱟᱭᱳ ᱡᱚᱱᱟ ᱜᱮ ᱧᱮᱞ ᱠᱚᱯᱮ ᱦᱟᱺᱰᱤ ᱯᱟᱹᱣᱨᱟᱹ ᱠᱚ ᱟᱹᱠᱷᱨᱤᱧ ᱮᱫᱟ᱾ ᱢᱟ ᱧᱮᱞ ᱠᱚᱯᱮ, ᱟᱢᱟᱜ ᱥᱚᱝᱥᱟᱨ ᱪᱮᱫ ᱞᱮᱠᱟ ᱪᱟᱞᱟᱜᱼᱟ? ᱟᱢ ᱜᱮ ᱜᱟᱨᱡᱮᱱ ᱜᱮᱢ ᱧᱩ ᱞᱟᱝᱴᱟᱣ ᱟᱠᱟᱱᱟ, ᱧᱩ ᱵᱤᱲᱛᱩᱧ ᱟᱠᱟᱱᱟᱢ, ᱢᱤᱫ ᱠᱚᱱᱟ ᱨᱮ, ᱛᱚ ᱟᱢᱟᱜ ᱜᱷᱟᱨᱚᱸᱡᱽ ᱪᱮᱫ ᱞᱮᱠᱟ ᱪᱟᱞᱟᱜᱼᱟ? ᱠᱷᱟᱹᱞᱤ ᱚᱱᱠᱟ ᱟᱢ ᱟᱨᱮᱱ ᱟᱭᱳ ᱦᱚᱲ ᱜᱮ ᱦᱟᱺᱰᱤ ᱵᱟᱹᱴᱤ ᱥᱮ ᱦᱟᱹᱴᱤᱭᱟᱹ ᱠᱚᱨᱮᱢ ᱦᱟᱴ ᱠᱚᱣᱟ ᱯᱟᱹᱣᱨᱟᱹ ᱟᱨ ᱦᱟᱺᱰᱤ ᱞᱟᱹᱭ ᱠᱟᱛᱮ, ᱛᱚ ᱟᱢᱟᱜ ᱥᱚᱝᱥᱟᱨ ᱚᱠᱟ ᱠᱷᱚᱡ ᱪᱟᱞᱟᱜᱼᱟ? ᱜᱟᱨᱡᱮᱱ ᱜᱮ ᱧᱩ ᱵᱷᱩᱪᱟᱹᱲ ᱠᱟᱛᱮᱢ ᱜᱤᱛᱤᱡ ᱠᱟᱱᱟ ᱢᱤᱫ ᱥᱟᱭᱤᱰ ᱨᱮ, ᱛᱚ ᱟᱢᱟᱜ ᱚᱲᱟᱜ ᱪᱮᱫ ᱞᱮᱠᱟ ᱪᱟᱞᱟᱜᱼᱟ? ᱮᱱᱠᱷᱟᱱ ᱟᱭᱳ ᱦᱚᱲ ᱪᱮᱫ ᱞᱮᱠᱟ ᱠᱚ ᱪᱟᱞᱟᱜᱼᱟ? ᱢᱮᱱᱮᱫ ᱠᱟᱱ ᱱᱚᱜᱼᱚᱭ ᱯᱟᱹᱣᱨᱟᱹ ᱟᱹᱠᱷᱨᱤᱧ ᱠᱟᱛᱮ ᱚᱲᱟᱜ ᱫᱩᱣᱟᱹᱨ ᱪᱟᱞᱟᱜ ᱠᱟᱱᱟ᱾ ᱵᱟᱵᱟ ᱦᱚᱲ ᱢᱟ ᱧᱩ ᱞᱟᱝᱴᱟ, ᱟᱭᱳ ᱦᱚᱲ ᱜᱮ ᱡᱟᱦᱟᱸ ᱞᱮᱠᱟ ᱛᱮᱜᱮ ᱚᱱᱮ ᱯᱟᱹᱣᱨᱟᱹᱭ ᱟᱹᱠᱷᱨᱤᱧᱟ, ᱚᱱᱟ ᱠᱷᱚᱡ ᱜᱮ ᱡᱟᱨ 5 ᱴᱟᱠᱟ, 10 ᱴᱟᱠᱟ, 100, 200 ᱴᱟᱠᱟ ᱦᱤᱡᱩᱜᱼᱟ, ᱚᱱᱟ ᱠᱷᱚᱡ ᱜᱮ ᱚᱲᱟᱜ ᱫᱩᱣᱟᱹᱨ ᱪᱟᱞᱟᱜᱼᱟ, ᱜᱤᱫᱟᱹᱨ ᱯᱤᱫᱟᱹᱨ ᱫᱟᱠᱟ ᱩᱛᱩ ᱚᱱᱟ ᱠᱷᱚᱡ ᱜᱮ ᱪᱟᱞᱟᱜᱼᱟ᱾ ᱤᱥᱞᱤᱭᱮ ᱟᱵᱚ ᱵᱚᱱ ᱛᱟᱨᱟᱠᱠᱤ ᱫᱟᱲᱮᱭᱟᱜ ᱠᱟᱱᱟ᱾ ᱟᱵᱚ ᱜᱩᱱᱟᱹᱱ ᱫᱚᱨᱠᱟᱨ, ᱟᱵᱚ ᱵᱩᱡᱷᱟᱹᱣ ᱫᱚᱨᱠᱟᱨ᱾ ᱞᱮᱠᱤᱱ ᱟᱵᱚᱣᱟᱜ ᱵᱩᱡᱷᱟᱹᱣ ᱛᱟᱦᱮᱱᱟ ᱛᱚᱵᱮ ᱟᱹᱱᱤᱡ, ᱵᱚᱦᱚᱜ ᱫᱤᱢᱟᱜᱽ ᱨᱮᱢᱟ, ᱢᱟᱛᱷᱟ ᱨᱮᱢᱟ ᱜᱩᱨᱤᱡ ᱢᱮᱱᱟᱜ᱾ ᱞᱟᱡᱟᱣ ᱩᱱᱠᱩ ᱟᱹᱭᱠᱟᱹᱣ ᱡᱚ ᱵᱚᱞᱮ ᱚᱠᱚᱭ ᱵᱟᱵᱟᱨ ᱜᱚᱴᱮᱡ, ᱯᱮᱯᱮ ᱜᱚᱴᱮᱡ ᱠᱚᱲᱟ ᱠᱚ ᱛᱟᱦᱮᱱ ᱠᱟᱱᱟ, ᱚᱱᱟ ᱚᱲᱟᱜ ᱨᱮ ᱯᱟᱹᱣᱨᱟᱹ ᱦᱟᱺᱰᱤ ᱵᱮᱱᱟᱜ ᱠᱟᱱᱟ, ᱛᱚ ᱩᱱᱠᱩ ᱠᱚᱲᱟ ᱞᱟᱡᱟᱣ ᱫᱚᱨᱠᱟᱨ᱾ ᱟᱨᱮ ᱵᱷᱟᱭ, ᱵᱟᱵᱟ ᱦᱚᱲ ᱠᱟᱱᱟᱢ, ᱠᱚᱲᱟ ᱠᱟᱱᱟᱢ, ᱟᱢ ᱫᱤᱥᱚᱢ ᱫᱩᱱᱤᱭᱟᱹᱢ ᱫᱟᱬᱟᱱ ᱫᱟᱲᱮᱭᱟᱜᱼᱟ, ᱞᱮᱠᱤᱱ ᱟᱢ ᱚᱲᱟᱜ ᱨᱮᱱ ᱦᱚᱲ ᱜᱮ ᱪᱮᱫᱟᱜ ᱯᱟᱹᱣᱨᱟᱹᱢ ᱵᱮᱱᱟᱣ ᱦᱚᱪᱚᱭᱮᱫ ᱠᱚᱣᱟ? ᱚᱲᱟᱜ ᱨᱮᱱ ᱟᱭᱳ ᱡᱚᱱᱟ ᱜᱮ ᱪᱮᱫᱟᱜ ᱯᱟᱹᱣᱨᱟᱹᱢ ᱟᱹᱠᱷᱨᱤᱧ ᱦᱚᱪᱚᱭᱮᱫ ᱠᱚᱣᱟ? ᱱᱤᱭᱟᱹ ᱫᱚ ᱟᱢᱟᱜ ᱞᱮᱞᱦᱟ ᱯᱟᱱᱛᱤ ᱠᱟᱱᱟ᱾ ᱟᱢ ᱚᱲᱟᱜ ᱨᱮᱱ ᱵᱟᱵᱟ ᱦᱚᱲ ᱦᱩᱭ ᱠᱟᱛᱮ ᱨᱮ ᱟᱢ ᱟᱭᱳ ᱡᱚᱱᱟ ᱦᱟᱹᱴᱭᱟᱹ ᱨᱮᱢ ᱦᱟᱴ ᱠᱟᱠᱚᱣᱟ, ᱟᱢ ᱞᱟᱡᱟᱣ ᱵᱟᱢ ᱟᱹᱭᱠᱟᱹᱣ ᱮᱫᱟ? ᱠᱩᱲᱤ ᱡᱚᱱᱟ ᱟᱢ ᱵᱚᱭᱦᱟ ᱠᱩᱲᱤ ᱦᱟᱹᱴᱭᱟᱹ ᱨᱮᱢ ᱦᱟᱴ ᱠᱟᱭᱟ, ᱯᱟᱹᱣᱨᱟᱹ ᱟᱹᱠᱷᱨᱤᱧ ᱦᱚᱪᱚᱭᱮᱭᱟᱢ, ᱚᱱᱟ ᱞᱟᱡᱟᱣ ᱵᱟᱢ ᱟᱹᱭᱠᱟᱹᱣ ᱮᱫᱟ? ᱟᱨ ᱟᱢ ᱵᱟᱹᱦᱩ ᱯᱟᱹᱣᱨᱟᱹ ᱵᱷᱟᱹᱴᱤ ᱥᱮ ᱯᱟᱹᱣᱨᱟᱹᱢ ᱟᱹᱠᱷᱨᱤᱧ ᱦᱚᱪᱚᱭᱮᱭᱟ, ᱦᱟᱺᱰᱤᱢ ᱟᱹᱠᱷᱨᱤᱧ ᱦᱚᱪᱚᱭᱮᱭᱟ, ᱟᱢ ᱞᱟᱡᱟᱣ ᱵᱟᱢ ᱟᱹᱭᱠᱟᱹᱣ ᱮᱫᱟ? ᱟᱢ ᱜᱚᱜᱚ ᱦᱚᱸ ᱯᱟᱹᱣᱨᱟᱹ ᱵᱟᱹᱴᱤᱢ, ᱯᱟᱹᱣᱨᱟᱹ ᱦᱟᱺᱰᱤ, ᱦᱟᱹᱴᱭᱟᱹ ᱨᱮᱢ ᱦᱟᱴ ᱠᱟᱭᱟ ᱯᱟᱹᱣᱨᱟᱹ ᱟᱹᱠᱷᱨᱤᱧ ᱞᱟᱹᱜᱤᱫ ᱛᱮ, ᱢᱤᱫ ᱜᱤᱞᱟᱹᱥ, ᱢᱤᱫ ᱡᱟᱨᱠᱤᱱ, ᱢᱤᱫ ᱪᱮᱫ ᱠᱚᱪᱚ ᱠᱚ ᱛᱟᱦᱮᱱ ᱤᱫᱤᱭᱮᱫᱟ, ᱦᱟᱺᱰᱤ ᱵᱟᱹᱴᱤ, ᱴᱩᱠᱩᱡ ᱴᱟᱠᱟᱡ, ᱚᱱᱟ ᱨᱮ ᱡᱩᱫᱤ ᱢᱮᱥᱟᱞ ᱠᱟᱛᱮ ᱫᱩᱲᱩᱵ ᱠᱚ, ᱩᱱᱠᱩ ᱫᱩᱲᱩᱵ ᱵᱟᱲᱟ ᱟᱠᱟᱱ, ᱱᱤᱭᱟᱹ ᱧᱮᱞ ᱛᱮ ᱟᱯᱮ ᱞᱟᱡᱟᱣ ᱯᱮ ᱟᱹᱭᱠᱟᱹᱣ ᱮᱫᱟ? ᱪᱮᱫ ᱞᱟᱡᱟᱣ ᱯᱮ ᱟᱹᱭᱠᱟᱹᱣ ᱮᱫᱟ ᱟᱯᱮ ᱠᱚᱲᱟ ᱫᱚ? ᱟᱯᱮᱭᱟᱜ ᱪᱮᱫ ᱤᱭᱟᱹ ᱡᱩᱢᱤᱵᱟᱨᱤ ᱵᱟᱹᱱᱩᱜ ᱛᱟᱯᱮᱭᱟ? ᱟᱢᱟᱜ ᱜᱷᱟᱨᱚᱸᱡᱽ ᱠᱟᱱᱟ ᱵᱚᱭᱦᱟ, ᱟᱢᱟᱜ ᱜᱷᱟᱨᱚᱸᱡᱽ ᱨᱮᱱ ᱩᱱᱠᱩ ᱡᱮ ᱜᱚᱜᱚ ᱵᱟᱵᱟ ᱵᱚᱭᱦᱟ ᱢᱤᱥᱨᱟ ᱦᱮᱱᱟᱜ ᱠᱚ, ᱜᱚᱜᱚ ᱢᱮᱱᱟᱜ ᱠᱚᱣᱟ, ᱵᱚᱭᱦᱟ ᱠᱩᱲᱤ ᱢᱮᱱᱟᱜ ᱠᱚᱣᱟ, ᱟᱢᱨᱮᱱ ᱮᱨᱟ ᱢᱮᱱᱟᱭᱟ, ᱩᱱᱠᱩ ᱠᱚᱫᱚ ᱟᱯᱮ ᱵᱟᱯᱮ ᱧᱮᱞᱮᱫ ᱠᱚᱣᱟ? ᱤᱧ ᱵᱚᱭᱦᱟ ᱠᱩᱲᱤ ᱯᱟᱹᱣᱨᱟᱹ ᱵᱷᱟᱹᱴᱤ ᱨᱮ, ᱯᱟᱹᱣᱨᱟᱹ ᱵᱷᱟᱹᱴᱤ, ᱯᱟᱹᱣᱨᱟᱹ ᱟᱹᱠᱷᱨᱤᱧᱮᱫ ᱠᱟᱱᱟ, ᱥᱮ ᱤᱧ ᱵᱟᱹᱦᱩ ᱯᱟᱹᱣᱨᱟᱹᱭ ᱟᱹᱠᱷᱨᱤᱧᱚᱜ ᱠᱟᱱᱟ, ᱚᱱᱟ ᱯᱮ ᱧᱮᱞ ᱮᱫᱟ? ᱥᱮ ᱤᱧ ᱜᱚᱜᱚ ᱯᱟᱹᱣᱨᱟᱹᱭ ᱟᱹᱠᱷᱨᱤᱧᱮᱫ ᱠᱚᱣᱟ ᱦᱟᱹᱴᱭᱟᱹ ᱨᱮ, ᱱᱤᱭᱟᱹ ᱵᱟᱯᱮ ᱧᱮᱞ ᱮᱫᱟ? ᱠᱷᱟᱹᱞᱤ ᱟᱯᱮ ᱫᱚ ᱧᱩ ᱵᱩᱨᱛᱤᱧ ᱠᱟᱛᱮ ᱯᱮ ᱜᱤᱛᱤᱡ ᱠᱚᱜᱼᱟ ᱱᱮᱝᱠᱟ᱾ ᱛᱚ ᱟᱢᱟᱜ ᱥᱚᱢᱟᱡᱽ ᱪᱮᱫ ᱞᱮᱠᱟ ᱪᱟᱞᱟᱜᱼᱟ? ᱟᱢ ᱢᱟ ᱦᱟᱺᱰᱤ ᱯᱟᱹᱣᱨᱟᱹ ᱟᱹᱠᱷᱨᱤᱧ ᱢᱟ, ᱟᱨ ᱟᱢᱨᱮᱱ ᱜᱚᱜᱚ ᱵᱟᱵᱟ, ᱵᱟᱝ, ᱥᱚᱨᱤ, ᱜᱚᱜᱚ, ᱟᱢ ᱵᱚᱭᱦᱟ ᱠᱩᱲᱤ, ᱟᱢ ᱵᱟᱹᱦᱩᱢ ᱠᱳᱞ ᱜᱮᱭᱟ ᱦᱟᱹᱴᱭᱟᱹ ᱨᱮ, ᱫᱩ ᱵᱤᱴᱤ, ᱫᱩ ᱥᱮ ᱟᱢ ᱯᱟᱹᱣᱨᱟᱹ ᱟᱹᱠᱷᱨᱤᱧ ᱢᱮ ᱦᱟᱹᱴᱭᱟᱹ ᱨᱮ᱾ ᱟᱨ ᱦᱮᱸ, ᱱᱚᱝᱠᱟ ᱪᱟᱞᱟᱜᱼᱟ ᱥᱟᱱᱛᱟᱲ ᱥᱚᱢᱟᱡᱽ᱾ ᱟᱨ ᱠᱚ ᱢᱮᱱᱟ ᱵᱚᱞᱮ ᱛᱚᱣᱟ ᱞᱮᱠᱟᱱ ᱥᱟᱱᱛᱟᱲ ᱥᱚᱢᱟᱡᱽ ᱠᱟᱱ ᱛᱟᱵᱚᱱᱟ᱾ ᱟᱸᱡᱚᱢ ᱯᱮ ᱵᱚᱭᱦᱟ, ᱦᱟᱺᱰᱤ ᱯᱟᱹᱣᱨᱟᱹ ᱵᱮᱱᱟᱣ ᱮᱫᱟ, ᱵᱮᱱᱟᱣ ᱫᱚ ᱢᱤᱫᱴᱮᱡ ᱵᱤᱡᱽᱱᱮᱥ ᱠᱟᱱᱟ᱾ ᱵᱤᱡᱽᱱᱮᱥ ᱫᱚ ᱟᱵᱚ ᱦᱚᱲ ᱵᱟᱵᱚᱱ ᱵᱟᱲᱟᱭᱟ, ᱠᱷᱟᱹᱞᱤ ᱱᱚᱜᱼᱚᱭ ᱵᱤᱡᱽᱱᱮᱥ ᱠᱟᱱ ᱠᱷᱟᱡ ᱦᱟᱹᱴᱭᱟᱹ ᱨᱮᱢ ᱵᱤᱡᱽᱱᱮᱥ ᱫᱟᱲᱮᱭᱟᱜᱼᱟ᱾ ᱟᱜᱟᱨ ᱦᱤᱢᱢᱚᱛ ᱢᱮᱱᱟᱜ ᱠᱷᱟᱡ ᱚᱱᱟ ᱞᱟᱹᱴᱩ ᱧᱚᱜ ᱛᱮ ᱵᱮᱱᱟᱣ ᱢᱮ, ᱢᱤᱫᱴᱮᱱ ᱤᱭᱟᱹ ᱵᱮᱱᱟᱣ ᱢᱮ, ᱯᱷᱮᱠᱴᱨᱤ ᱞᱮᱠᱟ ᱵᱮᱱᱟᱣ ᱢᱮ, ᱦᱮᱱᱟᱜ ᱛᱟᱢᱟ ᱢᱟᱡᱟᱞ, ᱥᱚᱨᱠᱟᱨ ᱴᱷᱮᱡ ᱠᱷᱚᱡ ᱯᱟᱨᱢᱤᱥᱚᱱ ᱦᱟᱛᱟᱣ ᱫᱟᱲᱮᱭᱟᱜᱼᱟ᱾ ᱯᱟᱨᱢᱤᱥᱚᱱ ᱫᱚ ᱵᱟᱢ ᱦᱟᱛᱟᱣ ᱫᱟᱲᱮᱭᱟᱜᱼᱟ, ᱟᱢ ᱫᱚ ᱚᱠᱚ ᱠᱩᱢᱵᱽᱲᱩᱢ ᱵᱮᱱᱟᱣ ᱫᱟᱲᱮᱭᱟᱜᱼᱟ ᱯᱟᱹᱣᱨᱟᱹ ᱫᱚ᱾ ᱟᱨ ᱢᱤᱫ ᱪᱚᱸᱫᱟ ᱜᱮ ᱵᱟᱥ, ᱚᱲᱟᱜ ᱫᱩᱣᱟᱹᱨ ᱪᱮᱫ ᱞᱮᱠᱟ ᱪᱟᱞᱟᱜᱼᱟ ᱤᱱᱟᱹ ᱵᱷᱟᱹᱨᱤ ᱜᱮ᱾ ᱟᱨ ᱮᱱᱠᱟ ᱟᱵᱚ ᱥᱚᱢᱟᱡᱽ ᱨᱮᱱ ᱡᱚᱢ ᱧᱮᱞᱮᱫ ᱠᱚ ᱱᱩᱠᱩ ᱱᱤᱝᱠᱟ ᱧᱩ ᱜᱩᱲᱫᱟᱹᱣ ᱠᱟᱛᱮ ᱱᱤᱭᱟᱹ ᱵᱷᱟᱹᱨᱤ ᱜᱮ ᱛᱟᱦᱮᱱ ᱛᱟᱵᱚᱱᱟ᱾ ᱟᱜᱮ ᱦᱟᱹᱵᱤᱡ ᱠᱟᱹᱵᱷᱤ ᱜᱮ ᱵᱚᱱ ᱜᱩᱱᱟᱹᱱ ᱠᱟᱫᱟ ᱟᱵᱚ ᱫᱚ᱾ ᱟᱵᱚ ᱫᱚᱵᱚᱱ ᱜᱩᱱᱟᱹᱱ ᱠᱟᱫᱟ ᱵᱟᱥ ᱦᱟᱺᱰᱤ ᱯᱟᱹᱣᱨᱟᱹ ᱢᱤᱫᱴᱮᱱ, ᱢᱤᱫ ᱴᱩᱠᱩᱡ ᱪᱚᱴ ᱢᱮ ᱟᱨ ᱯᱷᱮᱰ ᱢᱮ ᱟᱨ ᱧᱩᱭ ᱢᱮ ᱟᱨ ᱜᱩᱲᱫᱟᱹᱣ ᱠᱚᱜ ᱢᱮ ᱟᱨ ᱦᱟᱹᱴᱭᱟᱹ ᱵᱟᱹᱴᱭᱟᱹ ᱤᱫᱤᱭ ᱢᱮ᱾ ᱚᱸᱰᱮ ᱦᱚᱸ ᱦᱟᱹᱱᱤ ᱪᱮᱫ ᱞᱮᱠᱟ ᱤᱭᱟᱹ, ᱪᱮᱫ ᱞᱮᱠᱟ ᱵᱟᱵᱟ ᱦᱚᱲ ᱪᱮᱫ ᱞᱮᱠᱟᱭ ᱠᱚᱭᱚᱜ ᱟᱢᱟ, ᱱᱩᱭ ᱵᱟᱵᱟ ᱦᱚᱲ ᱪᱮᱫ ᱞᱮᱠᱟᱭ ᱠᱚᱭᱚᱜ ᱟᱢᱟ ᱦᱟᱹᱴᱭᱟᱹ ᱵᱟᱹᱴᱭᱟᱹ ᱨᱮ, ᱪᱮᱫ ᱱᱚᱡᱚᱨ ᱛᱮ ᱠᱚᱭᱚᱜ ᱟᱢ ᱠᱟᱱᱟ, ᱱᱤᱭᱟᱹ ᱫᱚ ᱵᱟᱢ ᱧᱮᱞ ᱮᱫᱟ ᱟᱢ ᱫᱚ᱾ ᱤᱧ ᱪᱮᱫ ᱞᱮᱠᱟ ᱱᱚᱡᱚᱨ ᱛᱮ ᱠᱩᱞᱤᱭᱤᱫᱤᱧᱟ, ᱪᱮᱫ ᱞᱮᱠᱟ ᱦᱟᱹᱥᱤ ᱢᱟᱡᱟᱠ ᱛᱮ ᱠᱩᱞᱤᱭᱤᱫᱤᱧᱟ᱾ ᱢᱤᱫᱴᱮᱱ ᱠᱟᱛᱷᱟᱧ ᱢᱮᱱᱟ, ᱫᱤᱠᱩ ᱦᱚᱸᱠᱚ ᱵᱮᱱᱟᱣᱮᱫ ᱜᱮᱭᱟ ᱚᱠᱟ ᱚᱠᱟ ᱫᱚ ᱯᱟᱹᱣᱨᱟᱹ ᱦᱟᱺᱰᱤ ᱦᱚᱸ, ᱞᱮᱠᱤᱱ ᱟᱭᱳ ᱦᱚᱲ ᱫᱚ ᱵᱟᱠᱚ ᱟᱹᱠᱷᱨᱤᱧ ᱮᱫᱟ, ᱵᱟᱵᱟ ᱦᱚᱲ ᱠᱚ ᱟᱹᱠᱷᱨᱤᱧ ᱮᱫᱟ ᱯᱟᱹᱣᱨᱟᱹ ᱫᱚ᱾ ᱟᱨ ᱟᱵᱚ ᱥᱚᱢᱟᱡᱽ ᱨᱮ ᱪᱮᱫ ᱦᱩᱭᱩᱜ ᱠᱟᱱᱟ? ᱜᱚᱜᱚ ᱦᱚᱲ ᱜᱮᱠᱚ ᱵᱮᱱᱟᱣᱟ ᱟᱨ ᱜᱚᱜᱚ ᱦᱚᱲ ᱜᱮᱠᱚ ᱟᱹᱠᱷᱨᱤᱧᱟ᱾ ᱚᱱᱟᱛᱮ ᱟᱵᱚᱣᱟᱜ ᱥᱚᱢᱟᱡᱽ ᱫᱚ ᱮᱱᱠᱟ ᱜᱮ ᱛᱟᱵᱚᱱᱟ᱾ ᱟᱵᱚ ᱥᱩᱫᱷᱨᱟᱹᱜ ᱨᱮᱱᱟᱜ ᱠᱳᱭ ᱜᱩᱱᱟᱹᱱ ᱜᱮ ᱵᱟᱹᱱᱩᱜ ᱛᱟᱵᱚᱱᱟ, ᱠᱳᱭ ᱦᱩᱫᱤᱥ ᱜᱮ ᱵᱟᱹᱱᱩᱜ ᱛᱟᱵᱚᱱᱟ᱾ ᱟᱵᱚᱣᱟᱜ ᱵᱤᱠᱟᱥ ᱫᱚ ᱵᱟᱝ ᱦᱩᱭᱩᱜᱼᱟ ᱠᱟᱹᱵᱷᱤ ᱜᱮ᱾ ᱢᱟ ᱛᱚᱵᱮ ᱵᱚᱭᱦᱟ, ᱟᱭᱢᱟ ᱵᱷᱤᱰᱤᱭᱳ ᱵᱮᱱᱟᱣ ᱮᱱᱟ, ᱟᱨ ᱵᱟᱹᱠᱤ ᱵᱟᱫ ᱟᱯᱮ ᱥᱚᱢᱟᱡᱽᱫᱟᱨ ᱜᱮᱭᱟ ᱯᱮ, ᱥᱮᱭᱟᱨ ᱯᱮ, ᱟᱨ ᱫᱟᱭᱟ ᱠᱟᱛᱮ ᱥᱟᱵᱥᱠᱨᱟᱭᱤᱵ ᱟᱨ ᱞᱟᱭᱤᱠ ᱫᱚ ᱟᱞᱚᱯᱮ ᱦᱤᱲᱤᱧᱟ, ᱪᱮᱫᱟᱜ ᱤᱧᱟᱹᱜ ᱫᱷᱚᱱ ᱥᱚᱢᱯᱚᱛᱤ ᱫᱚ ᱱᱤᱭᱟᱹ ᱠᱟᱱ ᱛᱤᱧ ᱜᱮᱭᱟ᱾ ᱢᱟ ᱛᱚ ᱡᱚᱦᱟᱨ᱾